ᱯᱩᱸᱰ ᱪᱮᱴᱨᱟ ᱠᱟᱱᱟᱭ ᱮᱠᱪᱩᱭᱮᱞ ᱨᱮ᱾ ᱯᱩᱸᱰ ᱪᱮᱴᱨᱟ ᱫᱚ ᱤᱧᱟᱹᱜ ᱡᱤᱵᱚᱱ ᱨᱮ ᱯᱷᱟᱥᱴ ᱴᱟᱭᱤᱢ ᱤᱧ ᱧᱮᱞᱮ ᱠᱟᱱᱟ᱾ ᱟᱨ ᱡᱚᱴᱮᱫ ᱦᱚᱸ ᱯᱷᱟᱥᱴ ᱴᱟᱭᱤᱢ ᱯᱩᱸᱰ ᱪᱮᱴᱨᱟᱧ ᱡᱚᱴᱮᱫ ᱮ ᱠᱟᱱᱟ᱾ ᱡᱟᱦᱟᱸ ᱧᱮᱞᱮ ᱠᱟᱱᱟ ᱯᱮ, ᱮᱱᱮᱡ ᱡᱚᱝ ᱠᱟᱱᱟᱭ, ᱢᱟᱱᱮ ᱩᱱᱤ ᱥᱟᱞᱟᱜ ᱪᱮᱫ ᱞᱮᱠᱟ ᱮᱱᱮᱡ ᱡᱚᱝ ᱠᱟᱱᱟᱭ, ᱟᱡ ᱦᱚᱸᱭ ᱮᱱᱮᱡ ᱡᱚᱝ ᱠᱟᱱᱟ ᱮᱠᱪᱩᱭᱮᱞ ᱨᱮ ᱯᱩᱨᱟᱹ᱾ ᱟᱨ ᱛᱤᱱᱟᱹᱜ ᱢᱟᱨᱟᱝ ᱟᱭ ᱧᱮᱞᱮ ᱯᱮ, ᱮᱠᱪᱩᱭᱮᱞ ᱪᱮᱫ ᱞᱮᱠᱟᱭ ᱜᱟᱨᱡᱟᱜ ᱠᱟᱱᱟ, ᱧᱮᱞᱮ ᱠᱟᱱᱟ ᱯᱮ, ᱯᱩᱨᱟᱹ ᱨᱟᱹᱜᱤ ᱠᱟᱛᱮ ᱢᱮᱱᱟᱭᱟ ᱯᱩᱨᱟᱹ ᱮᱠᱫᱚᱢ᱾ ᱮ ᱵᱷᱟᱭ, ᱮ ᱵᱷᱟᱭ, ᱯᱩᱨᱟᱹ ᱨᱟᱹᱜᱤ ᱠᱟᱱᱟᱭ᱾ ᱢᱩᱪᱟᱹᱫ ᱵᱷᱤᱰᱤᱭᱳ ᱯᱮ ᱧᱮᱞᱟ, ᱤᱧᱤᱧ ᱦᱮᱡ ᱟᱠᱟᱱᱟ ᱵᱮᱝᱠᱚᱠ, ᱛᱷᱟᱭᱞᱮᱱᱰ ᱨᱮᱭᱟᱜ ᱪᱟᱝᱢᱟᱭ ᱨᱮ᱾ ᱱᱤᱛᱚᱝ ᱦᱚᱸ ᱢᱤᱱᱟᱹᱧᱟ ᱪᱟᱝᱢᱟᱭ ᱨᱮᱜᱮ᱾ ᱟᱨ ᱛᱮᱦᱮᱧ ᱫᱚ ᱮᱠᱪᱩᱭᱮᱞᱤ ᱛᱟᱹᱨᱩᱵ ᱭᱟ ᱪᱮᱴᱨᱟ ᱥᱟᱵ ᱵᱚᱱ ᱥᱮᱱᱚᱜᱼᱟ ᱱᱟᱦᱟᱜ, ᱡᱟᱦᱟᱸ ᱫᱚ ᱴᱟᱭᱜᱟᱨ ᱤᱝᱞᱤᱥ ᱛᱮᱠᱚ ᱢᱮᱛᱟ ᱠᱚᱣᱟ᱾ ᱟᱨ ᱥᱟᱵ ᱠᱚᱣᱟ ᱵᱚᱱ, ᱩᱱᱠᱩᱣᱟᱜ ᱯᱟᱨᱠ ᱢᱮᱱᱟᱜᱼᱟ ᱱᱚᱰᱮ᱾ ᱢᱟᱲᱟᱝ ᱫᱷᱟᱣ ᱵᱮᱝᱠᱚᱠ ᱨᱤᱧ ᱥᱟᱵ ᱞᱮᱫ ᱠᱚᱣᱟ, ᱵᱟᱴ ᱱᱤᱭᱟᱹ ᱫᱷᱟᱣ ᱫᱚ ᱪᱟᱝᱢᱟᱭ ᱨᱮ ᱪᱤᱞᱤ ᱪᱤᱞᱤ ᱠᱚ ᱢᱮᱱᱟᱜ ᱠᱚᱣᱟ, ᱛᱤᱱᱟᱹᱜ ᱢᱟᱨᱟᱝ ᱠᱚ ᱛᱟᱹᱨᱩᱵ ᱪᱮᱴᱨᱟ ᱠᱚ ᱢᱮᱱᱟᱜ ᱠᱚᱣᱟ, ᱩᱱᱠᱩ ᱱᱟᱦᱟᱜ ᱵᱚᱱ ᱧᱮᱞ ᱠᱚᱣᱟ᱾ ᱟᱨ ᱛᱟᱭᱚᱢ ᱥᱮᱫ ᱨᱮᱯᱮ ᱧᱮᱞᱮᱫᱼᱟ ᱛᱷᱟᱭᱞᱮᱱᱰ ᱨᱮᱭᱟᱜ ᱡᱟᱦᱟᱸ ᱞᱳᱠᱟᱞ ᱴᱮᱠᱥᱤ ᱴᱩᱠ ᱴᱩᱠ ᱢᱮᱱᱟᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱟᱨ ᱱᱚᱰᱮ ᱤᱧᱟᱹᱜ ᱜᱟᱹᱰᱤ ᱢᱮᱱᱟᱜᱼᱟ, ᱡᱟᱦᱟᱸ ᱫᱚ ᱤᱧᱤᱧ ᱦᱟᱛᱟᱣ ᱟᱠᱟᱫ ᱨᱮᱱᱴ ᱛᱮ ᱱᱚᱰᱮ᱾ ᱟᱨ ᱱᱚᱰᱮ ᱠᱷᱚᱱ ᱠᱤᱪᱷᱩ ᱜᱟᱱ ᱡᱚᱢᱟᱜ ᱤᱧ ᱦᱟᱛᱟᱣ ᱧᱚᱜ ᱠᱮᱭᱟ ᱱᱤᱱᱟᱹᱜ ᱜᱟᱱ, ᱟᱨ ᱱᱚᱰᱮ ᱠᱷᱚᱱ ᱯᱩᱭᱥᱟᱹ ᱱᱤᱱᱟᱹᱜ ᱜᱟᱱᱤᱧ ᱣᱤᱰᱨᱚ ᱧᱚᱜ ᱠᱮᱭᱟ᱾ ᱟᱨ ᱱᱤᱛᱚᱝ ᱦᱟᱸᱜ ᱤᱧ ᱚᱰᱚᱠᱚᱜ ᱞᱟᱹᱜᱤᱫ᱾ ᱟᱨ ᱦᱟᱞᱟᱸᱠᱤ ᱢᱟᱲᱟᱝ ᱱᱚᱣᱟ ᱮᱨᱤᱭᱟ ᱠᱚᱧ ᱦᱮᱡ ᱟᱠᱟᱱᱟ, ᱮᱱᱛᱮ ᱨᱮᱦᱚᱸ ᱟᱨ ᱫᱚᱥᱨᱟ ᱱᱮᱠᱥᱴ ᱴᱟᱭᱤᱢ ᱤᱧ ᱦᱮᱡ ᱮᱱᱟ᱾ ᱟᱹᱰᱤ ᱠᱩᱞ ᱯᱞᱮᱥ ᱠᱟᱱᱟ, ᱟᱹᱰᱤ ᱱᱟᱯᱟᱭ ᱯᱞᱮᱥ ᱠᱟᱱᱟ᱾ ᱛᱚ ᱫᱮᱞᱟ ᱵᱚᱱ, ᱱᱚᱰᱮ ᱠᱷᱚᱱ 3 ᱜᱷᱚᱱᱴᱟ ᱨᱮᱭᱟᱜ ᱡᱟᱨᱱᱤ ᱛᱟᱵᱚᱱ ᱛᱟᱦᱮᱱᱟ ᱱᱟᱦᱟᱜ᱾ ᱛᱚ ᱵᱟᱭᱤᱠ ᱛᱮ ᱥᱮᱱᱚᱜ ᱟᱵᱚᱱ, ᱪᱟᱸᱫᱚ ᱵᱚᱸᱜᱟ ᱫᱟᱭᱟ ᱛᱮ ᱯᱩᱞᱤᱥ ᱟᱞᱚ ᱠᱚ ᱥᱟᱵᱤᱧ ᱢᱟ, ᱜᱚᱴᱟ ᱯᱟᱲᱟ ᱜᱮᱠᱚ ᱥᱟᱵᱤᱧ ᱠᱟᱱᱟ ᱯᱩᱞᱤᱥ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ This company will respond in inquiry. I think you can read. ᱛᱚ ᱮᱠᱪᱩᱭᱮᱞᱤ ᱱᱚᱣᱟ ᱯᱷᱚᱨᱢ ᱤᱧ ᱯᱷᱤᱞᱟᱯ ᱮᱭᱟ, ᱡᱟᱦᱟᱸ ᱨᱮᱫᱚ ᱢᱟᱱᱮ ᱫᱷᱚᱨᱚ ᱱᱚᱣᱟ ᱚᱞ ᱟᱠᱟᱱᱟ ᱠᱤ ᱟᱯᱮ ᱫᱚ, ᱤᱧ ᱫᱷᱚᱨᱚ ᱡᱟᱦᱟᱸ ᱩᱱᱤ ᱡᱟᱦᱟᱸ ᱪᱮᱴᱨᱟ ᱢᱮᱱᱟᱭᱟ, ᱫᱷᱚᱨᱚ ᱡᱚᱢ ᱠᱤᱫᱤᱧᱟᱭ, ᱡᱟᱦᱟᱸ ᱴᱷᱮᱱ ᱤᱱᱡᱩᱨᱤ ᱠᱤᱫᱤᱧᱟ, ᱮᱱᱠᱷᱟᱱ ᱫᱚ ᱚᱱᱟ ᱨᱮᱥᱯᱚᱱᱥᱤᱵᱤᱞᱤᱴᱤ ᱠᱳᱢᱯᱟᱱᱤ ᱠᱚ ᱦᱟᱛᱟᱣᱟ, ᱱᱚᱰᱮ ᱡᱟᱦᱟᱸ ᱢᱟᱱᱮ ᱥᱟᱭᱤᱴ ᱵᱟᱞᱟ ᱢᱮᱱᱟᱜ ᱠᱚᱣᱟ ᱩᱱᱠᱩ ᱠᱚ ᱦᱟᱛᱟᱣᱟ᱾ ᱛᱚ ᱵᱚᱛᱚᱨ ᱨᱮᱭᱟᱜ ᱩᱱᱟᱹᱜ ᱵᱟᱹᱱᱩᱜ ᱟᱹᱱᱤᱡ, ᱪᱚᱞᱚ᱾ ᱤᱧ ᱦᱟᱛᱟᱣ ᱟᱠᱟᱫ ᱴᱤᱠᱤᱴ ᱯᱨᱟᱭᱤᱥ ᱟᱨ ᱟᱯᱮ ᱪᱮᱫ ᱞᱮᱠᱟ ᱨᱮᱯᱮ ᱦᱮᱡ ᱫᱟᱲᱮᱭᱟᱜᱼᱟ, ᱚᱱᱟ ᱫᱚ ᱦᱟᱸᱜ ᱮᱱᱰ ᱨᱮ ᱦᱟᱸᱜ ᱤᱧ ᱞᱟᱹᱭ ᱟᱯᱮᱭᱟ᱾ ᱟᱨ ᱛᱤᱥ ᱯᱩᱸᱰ ᱪᱮᱴᱨᱟ ᱯᱮ ᱧᱮᱞ ᱟᱠᱟᱫ ᱠᱚᱣᱟ? ᱯᱩᱸᱰ ᱪᱮᱴᱨᱟ ᱢᱟᱱᱮ ᱥᱟᱥᱟᱝ ᱟᱨ ᱦᱮᱸᱫᱮ ᱢᱟᱱᱮ ᱢᱤᱠᱥ ᱠᱚ ᱢᱟᱯᱮ ᱧᱮᱞ ᱠᱟᱠᱚ ᱜᱮᱭᱟ᱾ ᱯᱩᱸᱰ ᱪᱮᱴᱨᱟ ᱛᱮᱦᱮᱧ ᱤᱧ ᱫᱮᱠᱷᱟᱣ ᱟᱯᱮᱭᱟ ᱯᱩᱭᱞᱩ ᱫᱷᱟᱣ, ᱤᱧ ᱦᱚᱸᱧ ᱧᱮᱞᱮᱭᱟ ᱟᱨ ᱟᱯᱮ ᱦᱚᱸᱧ ᱫᱮᱠᱷᱟᱣ ᱟᱯᱮᱭᱟ᱾ ᱫᱮᱞᱟ ᱵᱚᱱ᱾ Only behind the back side. Okay. Only touch the back. Okay. Tail is okay. Okay. No front, no front. Okay. No front, no head. Okay. This one cannot, cannot. Okay. This one is okay. Okay. Back side. Okay. ᱛᱚ ᱱᱚᱰᱮ ᱱᱩᱭ ᱥᱚᱢᱡᱷᱟᱹᱣᱤᱧ ᱠᱟᱱ ᱛᱟᱦᱮᱸᱫ ᱠᱤ ᱱᱚᱰᱮ ᱡᱟᱦᱟᱸ ᱢᱮᱱᱟᱜᱼᱟ ᱥᱮ ᱛᱟᱭᱚᱢ ᱥᱮᱫ ᱨᱮᱜᱮ ᱛᱟᱦᱮᱸ ᱫᱟᱲᱮᱭᱟᱜᱼᱟ ᱯᱮ, ᱭᱮᱥ ᱡᱟᱦᱟᱸ ᱴᱷᱮᱱ ᱢᱮᱱᱟᱜᱼᱟ, ᱱᱳ ᱡᱟᱦᱟᱸ ᱴᱷᱮᱱ ᱢᱮᱱᱟᱜᱼᱟ, ᱚᱱᱛᱮ ᱫᱚ ᱢᱟᱲᱟᱝ ᱥᱮᱫ ᱫᱚ ᱟᱞᱚ ᱯᱮ ᱥᱮᱱᱚᱜᱼᱟ, ᱵᱟᱝᱠᱷᱟᱱ ᱡᱚᱢ ᱢᱮᱭᱟ᱾ ᱳᱠᱮ᱾ ᱮᱠᱪᱩᱭᱮᱞᱤ ᱱᱚᱰᱮ ᱱᱩᱭ ᱜᱤᱛᱤᱡ ᱟᱠᱟᱱᱟ, ᱧᱮᱞᱮ ᱯᱮ ᱯᱩᱨᱟᱹ ᱟᱨᱟᱢ ᱥᱮ᱾ ᱟᱨᱟᱢ ᱥᱮ, ᱟᱨᱟᱢ ᱥᱮ᱾ ᱵᱮᱨᱮᱫ ᱠᱟᱱᱟᱭ᱾ ᱮᱭ, ᱮᱠᱪᱩᱭᱮᱞᱤ ᱱᱩᱭ ᱫᱚ ᱡᱚᱛᱚ ᱠᱷᱚᱱ ᱢᱟᱨᱟᱝᱤᱡ ᱠᱟᱱᱟᱭ᱾ ᱱᱚᱰᱮ ᱢᱤᱫᱴᱟᱝ ᱢᱮᱱᱟᱭᱟ ᱟᱨ ᱦᱟᱸᱰᱮ ᱢᱤᱫᱴᱟᱝ ᱢᱮᱱᱟᱭᱟ, ᱧᱮᱞᱮ ᱯᱮ ᱦᱟᱱᱟ ᱦᱟᱸᱰᱮ᱾ ᱛᱚ ᱱᱩᱠᱩ ᱠᱚ ᱮᱱᱮᱡ ᱡᱚᱝ ᱵᱟᱲᱟᱭ ᱠᱟᱱᱟ ᱟᱠᱚ ᱥᱟᱞᱟᱜ, ᱯᱩᱨᱟᱹ ᱮᱠᱫᱚᱢ ᱴᱨᱮᱱᱤᱝ ᱟᱠᱟᱫ ᱠᱚᱣᱟ ᱠᱚ ᱪᱮ ᱪᱮᱫ, ᱯᱩᱨᱟᱹ ᱮᱠᱫᱚᱢ ᱧᱮᱞ ᱠᱚ᱾ ᱩᱱᱤ ᱪᱟᱭᱞᱚᱢᱮ ᱦᱤᱞᱟᱹᱣᱮᱫᱼᱟ, ᱧᱮᱞᱮ ᱯᱮ᱾ ᱦᱟᱹᱱᱤ ᱵᱮᱨᱮᱫ ᱮᱱᱟᱭ᱾ ᱮ ᱵᱷᱟᱭ᱾ Another one. ᱱᱚᱰᱮ ᱫᱟᱜ ᱠᱚ ᱫᱩᱞ ᱟᱠᱚ ᱠᱟᱱᱟ᱾ Another one bigger. ᱳ, ᱮ ᱵᱷᱟᱭ᱾ ᱮ ᱵᱷᱟᱭ᱾ ᱧᱮᱞᱮ ᱠᱟᱱᱟ ᱯᱮ, ᱮᱱᱮᱡ ᱡᱚᱝ ᱠᱟᱱᱟᱭ, ᱢᱟᱱᱮ ᱩᱱᱤ ᱥᱟᱞᱟᱜ ᱪᱮᱫ ᱞᱮᱠᱟ ᱮᱱᱮᱡ ᱡᱚᱝ ᱠᱟᱱᱟᱭ, ᱟᱡ ᱦᱚᱸᱭ ᱮᱱᱮᱡ ᱡᱚᱝ ᱠᱟᱱᱟ ᱮᱠᱪᱩᱭᱮᱞ ᱨᱮ ᱯᱩᱨᱟᱹ᱾ ᱟᱨ ᱛᱤᱱᱟᱹᱜ ᱢᱟᱨᱟᱝᱟᱭ ᱧᱮᱞᱮ ᱯᱮ, ᱮᱠᱪᱩᱭᱮᱞ ᱨᱮ ᱛᱤᱱᱟᱹᱜ ᱢᱟᱨᱟᱝᱟ᱾ ᱱᱤᱛᱚᱝ ᱠᱟᱹᱴᱤᱡ ᱤᱧ ᱤᱭᱟᱹ ᱵᱟᱲᱟ ᱧᱚᱜᱮ ᱠᱟᱱᱟ, ᱛᱚ ᱡᱟᱸᱜᱟ ᱠᱚ ᱛᱟᱭ ᱧᱮᱞ ᱵᱟᱲᱟ ᱧᱚᱜᱮᱜᱼᱟ ᱛᱤᱱᱟᱹᱜ ᱢᱟᱨᱟᱝᱟ᱾ ᱟᱨ ᱱᱩᱭ ᱫᱚ ᱟᱹᱱᱰᱨᱟᱹ ᱠᱟᱱᱟᱭ, ᱢᱟᱱᱮ ᱠᱚᱲᱟ ᱠᱟᱱᱟᱭ, ᱠᱩᱲᱤ ᱫᱚ ᱵᱟᱝ ᱠᱟᱱᱟ᱾ Thank you so much for the cooperating. Thank you, brother. ขอบคุณครับ. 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 Actually ᱩᱱᱤ ᱢᱟᱨᱟᱝᱤᱡ ᱫᱚ ᱧᱮᱞ ᱠᱟᱛᱮᱧ ᱚᱰᱚᱠ ᱮᱱᱟ᱾ ᱱᱤᱛᱚᱝ ᱦᱩᱰᱤᱧᱤᱡ ᱴᱷᱮᱱ ᱵᱚᱱ ᱥᱮᱱᱚᱜᱼᱟ, ᱡᱟᱦᱟᱸᱭ ᱯᱩᱸᱰᱤᱧ ᱞᱟᱹᱭᱮᱫ ᱛᱟᱦᱮᱸᱫ᱾ ᱢᱟᱨᱟᱝᱤᱡ ᱦᱚᱸ ᱩᱱᱤᱜᱮ, ᱢᱟᱨᱟᱝᱤᱡ ᱠᱟᱱᱟᱭ, ᱵᱟᱴ ᱩᱱᱟᱹᱜ ᱦᱩᱰᱤᱧ ᱦᱚᱸ ᱵᱟᱝᱟ, ᱵᱟᱴ ᱯᱩᱸᱰᱤᱡ ᱠᱟᱱᱟᱭ᱾ ᱛᱚ ᱯᱩᱸᱰᱤᱡ ᱴᱷᱮᱱ ᱵᱚᱱ ᱥᱮᱱᱚᱜᱼᱟ᱾ Okay, where is the white one? White, white. Follow him. Follow him. Okay, okay, let's go. Okay, let's go. ᱵᱟᱨᱭᱟ ᱢᱮᱱᱟᱜ ᱠᱤᱱᱟ, ᱫᱟᱜ ᱨᱮᱠᱤᱱ ᱮᱱᱮᱡ ᱡᱚᱝ ᱠᱟᱱᱟ᱾ ᱱᱩᱠᱩ ᱵᱟᱠᱷᱨᱟ ᱫᱟᱜ ᱠᱚ ᱪᱟᱹᱞᱩ ᱟᱠᱟᱫ, ᱪᱮᱫᱟᱜ ᱥᱮ ᱥᱤᱛᱩᱝ ᱠᱟᱱᱟ ᱟᱹᱰᱤ ᱵᱟᱭ ᱴᱷᱤᱠ ᱛᱷᱟᱭᱞᱮᱱᱰ ᱨᱮ, ᱛᱚ ᱱᱩᱠᱩ ᱫᱟᱜ ᱨᱮᱠᱚ ᱨᱮᱭᱟᱲᱚᱜ ᱠᱟᱱᱟ, ᱚᱱᱟ ᱠᱷᱟᱹᱛᱤᱨ ᱯᱩᱨᱟᱹ ᱮᱠᱫᱚᱢ ᱯᱩᱨᱟᱹ ᱜᱟᱹᱫᱩᱣᱟᱹᱜ ᱠᱟᱱᱟ ᱠᱚ, ᱛᱩᱯᱩᱱ ᱠᱟᱱᱟ ᱠᱚ᱾ Why they have food, man food, like tiger food? Food, food? Chicken. Chicken? Yes, chicken. No mutton? No, no, no. Only chicken? Chicken and people. People? People. What is the people? People, you are. Oh, people. Actually ᱱᱚᱰᱮ ᱯᱮ ᱨᱚᱠᱚᱢ ᱠᱚ ᱢᱮᱱᱟᱜ ᱠᱚᱣᱟ᱾ ᱡᱟᱦᱟᱸ ᱞᱮᱠᱟ ᱥᱟᱥᱟᱝᱤᱡ ᱢᱤᱫᱴᱟᱝ ᱢᱟᱨᱟᱝᱤᱡ ᱤᱧ ᱫᱮᱠᱷᱟᱣᱟᱫ ᱯᱮᱭᱟ, ᱟᱨ ᱱᱤᱛᱚᱝ ᱫᱚ ᱤᱧ ᱫᱚ ᱱᱚᱨᱢᱟᱞ ᱣᱟᱭᱤᱴ ᱤᱧ ᱫᱮᱠᱷᱟᱣ ᱯᱮᱭᱟ, ᱡᱟᱦᱟᱸ ᱫᱚ ᱦᱮᱸᱫᱮ ᱥᱟᱥᱟᱝ ᱟᱨ ᱱᱚᱨᱢᱟᱞ ᱣᱟᱭᱤᱴ᱾ ᱱᱩᱭ ᱛᱟᱨᱟ ᱧᱮᱞᱮ ᱯᱮ, ᱱᱩᱭ ᱫᱚ ᱠᱟᱹᱴᱤᱡ ᱪᱩᱞᱩᱝ ᱥᱟᱥᱟᱝ ᱛᱟᱭ ᱢᱮᱱᱟᱜ ᱜᱮᱭᱟ, ᱥᱟᱥᱟᱝ ᱨᱚᱝ, ᱢᱟᱱᱮ ᱵᱨᱟᱣᱩᱱ ᱠᱟᱞᱟᱨ ᱴᱟᱭᱤᱯ ᱨᱮᱭᱟᱜ ᱢᱮᱱᱟᱭᱟ᱾ ᱟᱨ ᱢᱤᱫᱴᱟᱝ ᱦᱟᱸᱜ ᱵᱚᱱ ᱧᱮᱞᱮᱭᱟ ᱡᱟᱦᱟᱸ ᱫᱚ ᱯᱩᱨᱟᱹ ᱯᱩᱸᱰ ᱜᱮᱭᱟ, ᱯᱩᱨᱟᱹ ᱯᱩᱸᱰ᱾ ᱛᱚ ᱱᱚᱰᱮ ᱧᱮᱞᱮ ᱯᱮ, ᱱᱩᱭ ᱦᱤᱡᱩᱜ ᱠᱟᱱᱟ ᱪᱮᱫ ᱞᱮᱠᱟ ᱤᱧ ᱥᱮᱫ, ᱯᱩᱨᱟᱹ ᱫᱟᱬᱟ ᱵᱟᱲᱟᱭ ᱠᱟᱱᱟᱭ᱾ ᱱᱩᱭ ᱫᱚ ᱱᱚᱨᱢᱟᱞ ᱣᱟᱭᱤᱴ ᱠᱟᱱᱟᱭ ᱱᱩᱭ ᱫᱚ᱾ ᱱᱚᱝᱠᱟᱱᱤᱡ ᱢᱮᱱᱟᱭᱟ᱾ ᱳᱠᱮ᱾ Yes, yes. Okay. ᱯᱩᱸᱰ ᱪᱮᱴᱨᱟ ᱠᱟᱱᱟᱭ ᱮᱠᱪᱩᱭᱮᱞ ᱨᱮ᱾ ᱯᱩᱸᱰ ᱪᱮᱴᱨᱟ ᱫᱚ ᱤᱧᱟᱹᱜ ᱡᱤᱵᱚᱱ ᱨᱮ ᱯᱷᱟᱥᱴ ᱴᱟᱭᱤᱢ ᱤᱧ ᱧᱮᱞᱮ ᱠᱟᱱᱟ᱾ ᱟᱨ ᱪᱚᱴᱮᱫ ᱦᱚᱸ ᱯᱷᱟᱥᱴ ᱴᱟᱭᱤᱢ ᱯᱩᱸᱰ ᱪᱮᱴᱨᱟᱧ ᱡᱚᱴᱮᱫ ᱮ ᱠᱟᱱᱟ᱾ ᱡᱟᱦᱟᱸ ᱛᱤᱱᱟᱹᱜ ᱪᱮᱴᱨᱟᱧ ᱧᱮᱞ ᱟᱠᱟᱫ ᱠᱚᱣᱟ, ᱩᱱᱠᱩ ᱵᱷᱤᱛᱨᱤ ᱠᱷᱚᱱ ᱟᱹᱰᱤ ᱜᱟᱱ ᱰᱤᱯᱷᱟᱨᱮᱱᱴ ᱜᱮᱭᱟ ᱱᱩᱭ ᱫᱚ᱾ ᱟᱨ ᱵᱚᱛᱚᱨ ᱦᱚᱸ ᱵᱩᱡᱷᱟᱹᱜ ᱠᱟᱱᱟ, ᱪᱮᱫᱟᱜ ᱥᱮ ᱱᱩᱠᱩ ᱫᱚ ᱠᱟᱹᱴᱤᱡ ᱠᱚ ᱰᱮᱧᱡᱟᱨᱟᱥ ᱧᱚᱜ ᱜᱮᱭᱟ᱾ ᱛᱚ ᱪᱮᱫ ᱞᱮᱠᱟᱭ ᱜᱟᱨᱡᱟᱜ ᱠᱟᱱᱟ, ᱧᱮᱞᱮ ᱠᱟᱱᱟ, ᱯᱩᱨᱟᱹ ᱨᱟᱹᱜᱤ ᱠᱟᱛᱮ ᱢᱮᱱᱟᱭᱟ ᱯᱩᱨᱟᱹ ᱮᱠᱫᱚᱢ᱾ ᱮ ᱵᱷᱟᱭ, ᱮ ᱵᱷᱟᱭ, ᱯᱩᱨᱟᱹ ᱨᱟᱹᱜᱤ ᱠᱟᱱᱟᱭ᱾ ᱱᱚᱰᱮ ᱫᱚ, ᱱᱚᱰᱮ ᱢᱤᱫᱴᱟᱝ ᱢᱮᱱᱟᱭᱟ, ᱱᱩᱭ ᱦᱚᱸ ᱢᱟᱨᱟᱝᱤᱡ ᱠᱟᱱᱟᱭ᱾ ᱟᱨ ᱱᱚᱰᱮ ᱢᱤᱫᱴᱟᱝ ᱢᱮᱱᱟᱭᱟ, ᱴᱳᱴᱟᱞ 30ᱴᱤ ᱢᱮᱱᱟᱜ ᱠᱚᱣᱟ, 30ᱴᱤ᱾ ᱱᱚᱰᱮ ᱦᱚᱸ ᱢᱤᱫᱴᱟᱝ ᱢᱮᱱᱟᱭᱟ, ᱱᱩᱭ ᱠᱟᱹᱴᱤᱡ ᱵᱷᱮᱜᱟᱨᱮ ᱧᱮᱞᱚᱜ ᱠᱟᱱᱟ᱾ ᱢᱟᱱᱮ ᱡᱚᱛᱚ ᱵᱷᱮᱜᱟᱨ ᱵᱷᱮᱜᱟᱨ ᱢᱟᱱᱮ ᱤᱭᱟᱹ ᱨᱮᱱ ᱢᱮᱱᱟᱜ ᱠᱚᱣᱟ, ᱢᱟᱱᱮ ᱵᱷᱮᱜᱟᱨ ᱵᱷᱮᱜᱟᱨ ᱡᱟᱹᱛᱤ ᱨᱮᱱ ᱢᱮᱱᱟᱜ ᱠᱚᱣᱟ, ᱢᱟᱱᱮ ᱵᱷᱮᱜᱟᱨ ᱵᱷᱮᱜᱟᱨ ᱠᱚ ᱧᱮᱞᱚᱜ ᱠᱟᱱᱟ᱾ ᱱᱩᱭ ᱧᱮᱞᱮ ᱯᱮ, ᱱᱩᱭ ᱦᱚᱸ ᱥᱚᱠᱛᱚ ᱢᱟᱨᱟᱝᱟ, ᱡᱟᱦᱟᱸᱭ ᱡᱚᱴᱮᱫ ᱠᱮᱫᱮᱭᱟ ᱩᱱᱤ ᱠᱷᱚᱱ ᱦᱚᱸ ᱢᱟᱨᱟᱝᱟ ᱱᱩᱭ ᱢᱟ᱾ ᱟᱨ ᱡᱚᱛᱚ ᱦᱚᱲ ᱫᱟᱜ ᱠᱚ ᱫᱩᱞ ᱟᱠᱟᱫ ᱠᱚᱣᱟ, ᱟᱨ ᱡᱚᱛᱚ ᱦᱚᱲᱟᱜ ᱰᱮᱴ ᱚᱯᱷ ᱵᱟᱨᱛᱷ ᱠᱚ ᱱᱚᱰᱮ ᱠᱚ ᱚᱞ ᱟᱠᱟᱫᱼᱟ ᱮᱠᱪᱩᱭᱮᱞᱤ, ᱠᱤ ᱚᱠᱟ ᱢᱟᱹᱦᱤᱱᱟ ᱨᱮᱠᱚ ᱡᱚᱱᱢᱚ ᱞᱮᱱᱟ᱾ ᱟᱨ ᱱᱚᱰᱮ ᱧᱮᱞ ᱯᱮ, ᱨᱩᱣᱟᱹᱲ ᱠᱟᱛᱮ ᱦᱮᱡ ᱮᱱᱟᱹᱧ᱾ ᱟᱨ ᱮᱠᱪᱩᱭᱮᱞᱤ ᱱᱚᱰᱮᱱᱟᱜ ᱫᱚ ᱴᱤᱠᱤᱴ ᱠᱟᱛᱮ ᱤᱧ ᱞᱟᱹᱭᱟ, ᱡᱟᱦᱟᱸ ᱞᱮᱠᱟ ᱞᱟᱹᱭᱟᱫ ᱯᱮ ᱛᱟᱦᱮᱸᱫ, ᱱᱚᱰᱮ ᱫᱚ 1200 ᱵᱟᱦᱟᱛ ᱠᱚ ᱦᱟᱛᱟᱣ ᱟᱠᱟᱫ ᱵᱟᱨᱭᱟ ᱴᱟᱭᱜᱟᱨ ᱵᱟᱠᱷᱨᱟ᱾ ᱟᱫᱚ ᱯᱩᱱᱭᱟᱹ ᱴᱟᱭᱜᱟᱨ ᱯᱮ ᱧᱮᱞ ᱠᱚᱣᱟ, ᱠᱟᱹᱴᱤᱡ ᱠᱚ, ᱢᱤᱰᱤᱭᱟᱢ ᱠᱚ ᱟᱨ ᱢᱟᱨᱟᱝ ᱠᱚ ᱟᱨ ᱯᱩᱸᱰᱤ᱾ ᱛᱚ ᱚᱱᱟ ᱫᱚ 2400 ᱵᱟᱦᱟᱛ, 2400 ᱵᱟᱦᱟᱛ ᱢᱟᱱᱮ ᱞᱟᱜᱽᱵᱷᱟᱜᱽ 5000 6000 ᱴᱟᱠᱟ ᱦᱩᱭᱩᱜᱼᱟ᱾ ᱟᱨ ᱤᱧ ᱫᱚ ᱤᱱᱰᱤᱭᱟᱱ ᱨᱩᱯᱤᱥ ᱛᱤᱧ ᱞᱟᱹᱭ ᱠᱷᱟᱱ ᱤᱧᱟᱹᱜ ᱞᱟᱜᱽᱵᱷᱟᱜᱽ 2800 3000 ᱴᱟᱠᱟᱧ ᱮᱢ ᱟᱠᱟᱫᱼᱟ᱾ ᱛᱚ ᱚᱱᱠᱟ ᱢᱮᱱᱟᱜᱼᱟ᱾ ᱛᱚ ᱯᱩᱸᱰ ᱤᱧ ᱫᱚ ᱯᱷᱟᱥᱴ ᱴᱟᱭᱤᱢ ᱤᱧ ᱧᱮᱞ ᱠᱮᱫᱟ, ᱢᱟᱲᱟᱝ ᱫᱷᱟᱣ ᱦᱚᱸ ᱟᱵᱚ ᱵᱚᱱ ᱦᱮᱡ ᱞᱮᱱᱟ, ᱵᱟᱴ ᱩᱱ ᱡᱚᱠᱷᱟᱜ ᱫᱚ ᱱᱚᱝᱠᱟᱱ ᱠᱚᱜᱮ ᱵᱚᱱ ᱧᱮᱞ ᱠᱚᱣᱟ, ᱱᱚᱝᱠᱟ ᱥᱟᱥᱟᱝ ᱯᱩᱸᱰ ᱠᱚ, ᱵᱟᱴ ᱛᱮᱦᱮᱧ ᱫᱚ ᱱᱚᱝᱠᱟ ᱥᱟᱥᱟᱝ ᱯᱩᱸᱰ ᱠᱚᱧ ᱧᱮᱞ ᱠᱚᱣᱟ, ᱧᱮᱞ ᱠᱮᱫ ᱠᱚᱣᱟ ᱛᱟᱞᱟ ᱣᱟᱞᱟ ᱡᱟᱦᱟᱸ ᱫᱚ ᱢᱟᱱᱮ ᱯᱩᱨᱟᱹ ᱥᱟᱥᱟᱝ ᱠᱚᱧ ᱧᱮᱞ ᱠᱮᱫ ᱠᱚᱣᱟ, ᱟᱨ ᱛᱟᱞᱟᱭᱤᱡ ᱡᱟᱦᱟᱸ ᱯᱩᱸᱰ ᱟᱨ ᱥᱟᱥᱟᱝ ᱦᱮᱸᱫᱮ ᱩᱱᱤ ᱦᱚᱸᱧ ᱧᱮᱞ ᱠᱚᱣᱟ᱾ ᱟᱨ ᱩᱱᱠᱩ ᱫᱚ ᱟᱹᱰᱤ ᱠᱚ ᱨᱟᱹᱜᱤ ᱠᱟᱱ ᱛᱟᱦᱮᱸᱫ, ᱧᱮᱞᱮ ᱠᱟᱱ ᱛᱟᱦᱮᱸᱫ ᱠᱚ, ᱟᱹᱰᱤ ᱠᱚ ᱨᱟᱹᱜᱤ ᱜᱮᱭᱟ᱾ ᱟᱨ ᱱᱚᱰᱮ 30ᱴᱤ ᱢᱮᱱᱟᱜ ᱠᱚᱣᱟ, ᱩᱱᱠᱩ ᱵᱷᱤᱛᱤᱨ ᱨᱮ ᱯᱩᱸᱰᱤᱡ ᱦᱚᱸᱧ ᱧᱮᱞ ᱠᱮᱫᱮᱭᱟ᱾ ᱛᱚ ᱠᱤᱪᱷᱩ ᱱᱟᱣᱟ ᱡᱤᱱᱤᱥ ᱤᱧ ᱮᱠᱥᱯᱤᱨᱤᱭᱮᱱᱥ ᱠᱮᱜᱼᱟ, ᱟᱨ ᱡᱟᱦᱳᱠ ᱟᱯᱮ ᱠᱚᱣᱟᱜ ᱫᱟᱭᱟ ᱫᱩᱞᱟᱹᱲ ᱠᱷᱟᱹᱛᱤᱨ ᱱᱚᱝᱠᱟ ᱮᱱᱤᱢᱮᱞ ᱠᱚ ᱧᱮᱞ ᱫᱟᱲᱮᱭᱟᱠᱚ ᱠᱟᱱᱟ᱾ ᱛᱚ ᱟᱯᱮ ᱦᱚᱸ ᱡᱟᱦᱟᱸ ᱛᱤᱥ ᱫᱷᱚᱨᱚ ᱚᱠᱟ ᱴᱷᱮᱱ ᱯᱮ ᱥᱮᱱᱚᱜ ᱠᱟᱱᱟ, ᱱᱚᱝᱠᱟ ᱡᱚᱴᱮᱫ ᱨᱮᱭᱟᱜ ᱢᱚᱠᱟ ᱯᱮ ᱧᱟᱢᱟ, ᱟᱯᱷᱨᱤᱠᱟ ᱨᱮᱦᱚᱸ ᱢᱮᱱᱟᱜᱼᱟ, ᱟᱠᱚ ᱥᱟᱶ ᱯᱮ ᱛᱟᱲᱟᱢ ᱫᱟᱲᱮᱭᱟᱜᱼᱟ, ᱡᱚᱴᱮᱫ ᱫᱟᱲᱮᱭᱟᱠᱚᱣᱟ ᱯᱮ᱾ ᱛᱚ ᱢᱤᱫ ᱫᱤᱱ ᱵᱟᱠᱷᱨᱟ ᱨᱮᱦᱚᱸ ᱴᱟᱭᱤᱢ ᱚᱰᱚᱠ ᱠᱟᱛᱮ ᱟᱯᱮ ᱮᱱᱤᱢᱮᱞ ᱠᱚ ᱥᱟᱞᱟᱜ ᱦᱚᱸ ᱴᱟᱭᱤᱢ ᱯᱮ ᱥᱯᱮᱱᱰ ᱫᱟᱲᱮᱭᱟᱜᱼᱟ᱾ ᱛᱮᱦᱮᱧᱟᱜ ᱫᱤᱱ ᱨᱮ ᱯᱚᱥᱤᱵᱚᱞ ᱢᱮᱱᱟᱜᱼᱟ, ᱵᱟᱴ ᱱᱚᱝᱠᱟ ᱱᱚᱰᱮ ᱠᱚ ᱫᱚᱦᱚᱭᱮᱫ ᱠᱚᱣᱟ, ᱚᱱᱟ ᱢᱟ ᱠᱷᱟᱨᱟᱯ, ᱢᱟᱱᱮ ᱤᱧ ᱢᱟ ᱵᱟᱹᱧ ᱥᱟᱯᱳᱨᱴᱮᱫ ᱜᱮᱭᱟ ᱡᱮ ᱱᱚᱰᱮ ᱠᱚ ᱫᱚᱦᱚᱭᱮᱫ ᱠᱚᱣᱟ᱾ ᱵᱟᱴ ᱪᱮᱫ ᱢᱟᱥᱮ ᱪᱤᱠᱮᱱ ᱡᱚᱢᱟᱜ ᱠᱚ ᱮᱢᱟ ᱠᱚ ᱠᱟᱱᱟ, ᱪᱤᱠᱮᱱ ᱟᱨ ᱮᱠᱪᱩᱭᱮᱞᱤ ᱵᱷᱟᱝ ᱠᱚ ᱪᱮᱫ ᱠᱚᱪᱚ ᱚᱱᱠᱟ ᱵᱩᱞ ᱠᱟᱛᱮ ᱠᱚ ᱫᱚᱦᱚ ᱠᱚᱣᱟ ᱠᱚ ᱞᱟᱹᱭᱟ ᱠᱤᱪᱷᱩ ᱜᱟᱱ, ᱡᱟᱦᱟᱸᱭ ᱫᱚᱠᱚ ᱡᱚᱴᱮᱫ ᱦᱚᱪᱚᱣᱟᱜ ᱠᱟᱱᱟ ᱩᱱᱠᱩ ᱫᱚ ᱵᱩᱞ ᱠᱟᱛᱮ ᱠᱚ ᱫᱚᱦᱚ ᱠᱚᱣᱟ᱾ ᱟᱨ ᱟᱠᱚᱣᱟᱜ ᱦᱚᱲᱢᱚ ᱨᱮ ᱠᱟᱹᱴᱤᱡ ᱠᱟᱹᱴᱤᱡ ᱜᱷᱟᱣ ᱦᱚᱸ ᱛᱟᱦᱮᱸ ᱞᱮᱱᱟ᱾ ᱵᱟᱴ ᱟᱯᱮ ᱡᱟᱦᱟᱸ ᱞᱮᱠᱟ ᱢᱩᱵᱷᱤ ᱠᱚᱨᱮ ᱯᱮ ᱧᱮᱞ ᱠᱚᱣᱟ ᱭᱟ ᱴᱤᱵᱷᱤ ᱠᱚᱨᱮ ᱢᱳᱵᱟᱭᱤᱞ ᱠᱚᱨᱮ ᱯᱮ ᱧᱮᱞᱮᱫ ᱠᱚᱣᱟ ᱡᱟᱦᱟᱸ ᱛᱤᱱᱟᱹᱜ ᱦᱩᱰᱤᱧ ᱟᱠᱚ, ᱤᱧ ᱞᱮᱠᱟᱱ ᱠᱚ ᱯᱮ ᱦᱚᱲ ᱯᱩᱱ ᱦᱚᱲ ᱢᱮᱥᱟ ᱞᱮᱱᱠᱷᱟᱱ ᱢᱤᱫᱴᱟᱝ ᱱᱚᱰᱮ ᱦᱩᱭᱩᱜᱼᱟ, ᱩᱱᱤ ᱡᱟᱦᱟᱸ ᱛᱟᱹᱨᱩᱵ ᱢᱮᱱᱟᱭᱟ ᱥᱮ ᱪᱮᱴᱨᱟ ᱢᱮᱱᱟᱭᱟ, ᱚᱱᱠᱟ ᱩᱱᱟᱹᱜ ᱢᱟᱨᱟᱝ ᱢᱟᱨᱟᱝ ᱟᱠᱚ, ᱟᱹᱰᱤ ᱢᱟᱨᱟᱝ ᱛᱤ ᱠᱚ ᱛᱟᱠᱚ, ᱦᱚᱲ ᱛᱤ ᱠᱷᱚᱱ ᱦᱚᱸ ᱟᱨᱚ ᱢᱚᱴᱟ ᱢᱚᱴᱟ, ᱱᱩᱱᱟᱹᱜ ᱢᱚᱴᱟ ᱢᱚᱴᱟ᱾ ᱵᱷᱟᱭ, ᱧᱮᱞ ᱛᱮᱜᱮ ᱵᱚᱛᱚᱨ, ᱢᱤᱫ ᱫᱷᱟᱣ ᱱᱚᱝᱠᱟ ᱥᱟᱵ ᱟᱠᱟᱫ ᱢᱮᱭᱟ, ᱢᱟᱱᱮ ᱜᱚᱦᱚᱲ ᱤᱫᱤ ᱢᱮᱭᱟ᱾ 6 ᱯᱷᱩᱴ, 5.5 ᱯᱷᱩᱴ, 6 ᱯᱷᱩᱴ ᱚᱱᱠᱟ ᱢᱮᱱᱟᱜ ᱛᱟᱠᱚᱣᱟ, ᱢᱟᱱᱮ ᱞᱮᱱᱛᱷ ᱚᱱᱠᱟ ᱢᱮᱱᱟᱜᱼᱟ᱾ ᱟᱢᱟᱜ ᱫᱚ ᱮᱠᱪᱩᱭᱮᱞᱤ ᱡᱟᱦᱟᱸᱧ ᱟᱹᱜᱩ ᱞᱮᱜᱼᱟ, ᱚᱱᱟ ᱱᱟᱦᱟᱜ ᱤᱧ ᱡᱚᱢᱮᱜᱼᱟ᱾ ᱱᱚᱰᱮ ᱴᱟᱭᱜᱟᱨ ᱯᱟᱨᱠ ᱛᱟᱦᱮᱸ ᱞᱮᱱᱟ, ᱱᱚᱛᱮ ᱨᱮᱯᱮ ᱧᱮᱞᱮᱜᱼᱟ᱾ ᱟᱨ ᱱᱚᱰᱮᱧ ᱫᱩᱲᱩᱵ ᱠᱟᱛᱮᱧ ᱡᱚᱢ ᱞᱟᱹᱜᱤᱫ, ᱛᱟᱨᱯᱚᱨᱮ ᱱᱟᱦᱟᱜ ᱤᱧ ᱥᱮᱱᱚᱜᱼᱟ, ᱟᱹᱰᱤ ᱯᱚᱨ ᱨᱮᱸᱜᱮᱡ ᱟᱠᱟᱫ ᱛᱤᱧᱟ ᱚᱱᱠᱟ᱾ ᱟᱨ ᱱᱚᱣᱟ ᱵᱷᱤᱰᱤᱭᱳ ᱫᱚ ᱮᱠᱪᱩᱭᱮᱞᱤ ᱱᱚᱰᱮ ᱜᱤᱧ ᱮᱱᱰ ᱮᱜᱼᱟ᱾ ᱟᱨ ᱵᱷᱤᱰᱤᱭᱳ ᱯᱞᱤᱡᱽ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱟᱨ ᱛᱮᱦᱮᱧ ᱵᱟᱹᱧ ᱞᱟᱹᱭ ᱟᱠᱟᱫ ᱯᱮᱭᱟ, ᱱᱚᱣᱟ ᱫᱚ ᱯᱟᱥᱯᱳᱨᱴ ᱠᱟᱱᱟ ᱛᱤᱧ, ᱟᱨ ᱱᱚᱣᱟ ᱫᱚ ᱯᱷᱟᱭᱤᱱ ᱠᱚᱯᱤ᱾ ᱟᱹᱰᱤ ᱫᱩᱠ ᱥᱟᱶᱛᱮᱧ ᱵᱟᱲᱟᱭ ᱦᱚᱪᱚᱭᱮᱫ ᱯᱮᱭᱟ, ᱛᱷᱟᱭᱞᱮᱱᱰ ᱨᱮᱦᱚᱸ ᱯᱩᱭᱞᱩ ᱫᱷᱟᱣ ᱯᱷᱟᱭᱤᱱ ᱞᱟᱜᱟᱣ ᱮᱱᱟ ᱛᱤᱧ᱾ ᱢᱟᱲᱟᱝ ᱫᱷᱟᱣ ᱫᱚ ᱵᱟᱭ ᱞᱟᱜᱟᱣ ᱞᱮᱱᱟ, ᱦᱚᱨ ᱛᱮᱧ ᱦᱤᱡᱩᱜ ᱠᱟᱱ ᱛᱟᱦᱮᱸᱫ, ᱤᱭᱟᱹ ᱠᱚ ᱪᱮᱠ ᱮᱫ ᱛᱟᱦᱮᱸᱫ, ᱪᱮᱫ ᱞᱟᱭᱥᱮᱱᱥ, ᱦᱮᱞᱢᱮᱴ ᱠᱚᱢᱟ ᱛᱟᱦᱮᱸ ᱞᱮᱱᱟ, ᱞᱟᱭᱥᱮᱱᱥ ᱵᱟᱹᱱᱩᱜ ᱟᱹᱱᱤᱡ᱾ ᱛᱚ ᱵᱟᱫᱽᱫᱷᱚ ᱛᱮ ᱜᱟᱹᱰᱤ ᱤᱫᱤ ᱦᱩᱭᱟᱹᱧ ᱠᱟᱱᱟ, ᱪᱮᱫᱟᱜ ᱥᱮ ᱮᱠᱪᱩᱭᱮᱞᱤ ᱩᱱᱟᱹᱜ ᱥᱟᱺᱜᱤᱧ 3 ᱜᱷᱚᱱᱴᱟ ᱨᱮᱭᱟᱜ ᱦᱚᱨᱤᱧ ᱦᱮᱡ ᱮᱱᱟ᱾ ᱫᱷᱚᱨᱚ 3 ᱜᱷᱚᱱᱴᱟ ᱵᱟᱠᱷᱨᱟ ᱠᱟᱨᱤᱧ ᱦᱟᱛᱟᱣᱟ, ᱟᱹᱰᱤ ᱜᱟᱱ ᱯᱩᱭᱥᱟᱹ ᱠᱚ ᱦᱟᱛᱟᱣᱟ, ᱢᱟᱱᱮ 4-5 ᱦᱟᱡᱟᱨ ᱴᱟᱠᱟ, 6 ᱦᱟᱡᱟᱨ ᱴᱟᱠᱟ ᱠᱚ ᱦᱟᱛᱟᱣᱟ᱾ ᱛᱚ ᱚᱱᱟ ᱠᱷᱟᱹᱛᱤᱨ ᱤᱧ ᱫᱚ ᱵᱟᱭᱤᱠ ᱜᱮ, ᱵᱟᱭᱤᱠ ᱠᱷᱟᱱ ᱫᱚ ᱱᱤᱡᱮ ᱨᱩᱢ ᱠᱷᱚᱱᱮᱢ ᱦᱮᱡ ᱮᱱᱟ, ᱨᱩᱢ ᱠᱷᱚᱱᱮᱢ ᱚᱰᱚᱠ ᱮᱱᱟ, ᱡᱟᱦᱟᱸ ᱥᱮᱫ ᱜᱮᱢ ᱥᱮᱱ ᱮᱱᱟ ᱚᱱᱠᱟ᱾ ᱟᱫᱚ ᱛᱟᱞᱟ ᱛᱟᱞᱟ ᱨᱮᱠᱚ ᱥᱟᱵᱤᱧ ᱠᱟᱱᱟ, ᱟᱫᱚ ᱧᱮᱞᱮᱫ ᱟᱹᱧ ᱦᱟᱸᱜ ᱱᱤᱭᱟᱹ ᱫᱷᱟᱣ ᱤᱱᱰᱤᱭᱟᱧ ᱥᱮᱱ ᱞᱮᱱᱠᱷᱟᱱ ᱞᱟᱭᱥᱮᱱᱥ ᱛᱤᱧ ᱵᱮᱱᱟᱣᱟ ᱥᱮ ᱤᱱᱴᱟᱨᱱᱮᱥᱱᱟᱞ ᱞᱟᱭᱥᱮᱱᱥ, ᱠᱚᱢ ᱜᱮ ᱠᱷᱚᱨᱪᱟᱜᱼᱟ ᱱᱟᱜ ᱯᱟᱞᱮᱫ᱾ ᱛᱚ ᱚᱱᱟᱜᱮ, ᱛᱚ ᱱᱚᱣᱟ ᱫᱩᱠ ᱠᱟᱹᱦᱱᱤ ᱠᱷᱟᱹᱛᱤᱨ ᱠᱟᱹᱴᱤᱡ ᱪᱩᱞᱩᱝ ᱥᱟᱵᱥᱠᱨᱟᱭᱤᱵ ᱠᱟᱜ ᱯᱮ, ᱢᱟᱲᱟᱝ ᱥᱮᱫ ᱱᱚᱝᱠᱟ ᱱᱮᱠᱥᱴ ᱵᱷᱤᱰᱤᱭᱳ ᱱᱟᱜ ᱤᱱᱴᱟᱨᱮᱥᱴᱤᱝ ᱦᱩᱭᱩᱜᱼᱟ, ᱦᱮᱡ ᱠᱟᱛᱮ ᱧᱮᱞ ᱯᱮ ᱱᱟᱜ᱾ ᱛᱚ ᱚᱱᱟᱜᱮ ᱢᱟ ᱛᱚᱵᱮ ᱠᱷᱟᱱ ᱡᱚᱦᱟᱨ ᱜᱮ, ᱱᱚᱣᱟ ᱡᱚᱢᱟᱹᱧ ᱱᱚᱰᱮ ᱜᱮ ᱟᱨ ᱥᱮᱱᱚᱜ ᱟᱹᱧ, ᱨᱩᱣᱟᱹᱲᱟ ᱱᱟᱦᱟᱜ ᱤᱧ᱾ ᱛᱚ ᱢᱟ ᱛᱚᱵᱮ ᱠᱷᱟᱱ ᱡᱚᱦᱟᱨ ᱜᱮ, ᱵᱟᱭ ᱵᱟᱭ᱾